ᱦᱚᱭᱚᱝ, ᱟᱞᱚᱢ ᱦᱚᱭᱚᱝᱟ ᱚᱱᱠᱟ ᱫᱚ, ᱵᱩᱡᱷᱟᱹᱣ ᱠᱮᱜᱼᱟᱢ? ᱟᱢᱟᱜ ᱚᱱᱟ ᱦᱚᱭᱚᱝ ᱦᱚᱭᱚᱝ ᱛᱮ ᱥᱮ ᱵᱟᱝ ᱤᱧᱟᱜ ᱱᱚᱣᱟ ᱥᱩᱱᱩᱡ ᱜᱮ ᱡᱚᱨᱚᱜ ᱠᱟᱱᱟ᱾ ᱤᱧ ᱢᱮᱛᱟᱢ ᱠᱟᱱᱟ ᱟᱞᱚᱢ ᱦᱚᱭᱚᱝᱟ, ᱵᱩᱡᱷᱟᱹᱣ? ᱟᱢᱟᱜ ᱦᱚᱭᱚᱝ ᱛᱮ ᱧᱮᱞ ᱛᱤᱧ ᱢᱮ ᱤᱧᱟᱜ ᱰᱟᱸᱰᱟᱢ ᱪᱮᱫ ᱞᱮᱠᱟ ᱠᱮᱜᱼᱟ᱾ ᱪᱤᱠᱟᱹᱭᱮᱱᱟ ᱟᱢᱟᱜ ᱰᱟᱸᱰᱟ ᱫᱚ? ᱤᱧᱟᱜ ᱰᱟᱸᱰᱟ ᱢᱟ ᱥᱟᱱᱟᱢ ᱚᱱᱟ ᱠᱟᱹᱢᱤ ᱠᱟᱹᱢᱤ ᱛᱮᱢᱟ ᱥᱟᱱᱟᱢ ᱰᱟᱸᱰᱟ ᱠᱩᱧᱪᱤ ᱞᱮᱠᱟ ᱠᱮᱫ ᱛᱤᱧᱟ᱾ ᱢᱟᱥᱮ ᱟᱪᱪᱷᱟ ᱧᱮᱞ ᱧᱚᱜ ᱢᱮ᱾ ᱚᱱᱟ ᱯᱟᱨᱠᱚᱢ ᱦᱮᱡ ᱞᱮᱠᱟ ᱦᱮᱡ ᱦᱮᱡᱮᱱ ᱛᱟᱢᱟ ᱰᱟᱸᱰᱟ ᱦᱚᱸ᱾ ᱦᱳᱭ, ᱚᱱᱟ ᱠᱟᱲᱜᱚᱢ ᱦᱮᱡ ᱞᱮᱠᱟ᱾ ᱥᱟᱱᱟᱢ ᱰᱟᱸᱰᱟ ᱠᱚ ᱧᱮᱞ ᱢᱮ, ᱢᱤᱫ ᱟᱲᱮᱢ ᱠᱚᱪᱮ ᱩᱛᱟᱹᱨ ᱠᱮᱫ ᱛᱤᱧᱟ᱾ ᱟᱨᱮ ᱵᱟᱯ ᱨᱮ, ᱩᱱᱟᱹᱜ ᱠᱟᱹᱢᱤ ᱫᱚ, ᱦᱮᱸ? ᱥᱟᱱᱟᱢ ᱠᱟᱹᱢᱤ ᱠᱟᱹᱢᱤ ᱛᱮ ᱢᱟᱥᱮ ᱟᱪᱪᱷᱟ ᱛᱷᱚᱲᱟ ᱞᱟᱸᱜᱟ ᱧᱚᱜ ᱟᱹᱭᱠᱟᱹᱣᱮᱜᱼᱟ, ᱟᱨ ᱟᱢ ᱫᱚ ᱪᱮᱫ ᱞᱮᱠᱟ ᱜᱟᱢᱪᱷᱟ ᱠᱚᱢ ᱩᱨᱞᱟᱹ ᱵᱟᱲᱟᱭᱮᱜᱼᱟ? ᱮᱠᱟᱞ ᱫᱚ ᱟᱢ ᱫᱚᱢ ᱠᱟᱹᱢᱤ ᱠᱟᱱ ᱞᱮᱠᱟ, ᱤᱧ ᱫᱚ ᱡᱟᱹᱱᱤᱡ ᱵᱟᱹᱧ ᱠᱟᱹᱢᱤ ᱠᱟᱱᱟ ᱡᱟᱹᱱᱤᱡ, ᱵᱟᱝ? ᱪᱮᱫ ᱮᱢ ᱠᱟᱹᱢᱤ ᱠᱟᱱᱟ? ᱪᱮᱫ ᱮᱢ ᱠᱟᱹᱢᱤ ᱠᱟᱱᱟ? ᱧᱮᱞ ᱢᱮ, ᱩᱱᱟᱹᱜ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱥᱟᱱᱟᱢ ᱚᱱᱟ 10 ᱵᱤᱜᱷᱟᱹ ᱠᱷᱮᱛ ᱢᱟ ᱥᱤ ᱥᱤ ᱛᱮ, ᱥᱤ ᱥᱤ ᱛᱮᱧ ᱥᱤ ᱞᱟᱹᱦᱩᱫ ᱪᱟᱵᱟ ᱠᱮᱫ᱾ ᱟᱨ ᱴᱟᱠᱟ ᱯᱚᱭᱥᱟ ᱢᱟ ᱟᱹᱜᱩ ᱟᱹᱜᱩ ᱛᱮ ᱥᱟᱱᱟᱢ ᱵᱩᱨᱩ ᱞᱮᱠᱟᱧ ᱪᱟᱹᱠᱤ ᱪᱟᱵᱟ ᱠᱮᱫ᱾ ᱟᱨ ᱪᱮᱫ ᱠᱚ ᱢᱮᱱ, ᱟᱨ ᱟᱢ ᱫᱚ ᱪᱮᱫ ᱮᱢ ᱪᱤᱠᱟᱹᱭᱮᱜᱼᱟ? ᱩᱱᱟᱹᱜ ᱜᱟᱱ ᱠᱷᱮᱛ ᱵᱟᱲᱜᱮᱧ ᱥᱤᱭᱮᱫ ᱠᱟᱱ ᱨᱮᱦᱚᱸ ᱟᱢ ᱫᱚ ᱪᱤᱠᱟᱹᱛᱮ ᱢᱤᱫᱴᱮᱡ ᱜᱟᱱ ᱜᱤᱫᱽᱨᱟᱹ ᱦᱚᱸ ᱵᱟᱢ ᱡᱟᱱᱟᱢᱟᱹᱧ ᱠᱟᱱᱟ? ᱡᱚᱛᱚ ᱜᱮ ᱱᱤᱛᱚᱜ ᱫᱚ ᱤᱧᱟᱹᱜ ᱫᱳᱥ ᱜᱮ ᱧᱮᱞ ᱧᱟᱢ ᱢᱮ ᱵᱟᱝ? ᱟᱫᱚ ᱟᱢᱟᱜ ᱫᱳᱥ ᱵᱟᱹᱧ ᱧᱟᱢ ᱠᱷᱟᱡ ᱫᱚ ᱚᱠᱚᱭᱟᱜ ᱫᱳᱥ ᱤᱧ ᱧᱟᱢᱟ? ᱪᱮᱠᱟ, ᱪᱮᱫ ᱮᱢ ᱢᱮᱱᱮᱜᱼᱟ? ᱪᱮᱫ ᱤᱧ ᱢᱮᱱᱮᱜᱼᱟ? ᱟᱢ ᱫᱚ ᱡᱚᱛᱚ ᱜᱮ ᱤᱧᱟᱹᱜ ᱫᱳᱥ ᱜᱮᱢ ᱧᱮᱞ ᱧᱟᱢᱟ᱾ ᱟᱢ ᱟᱢᱟᱜ ᱚᱱᱟ ᱱᱟᱦᱮᱞ ᱜᱮ ᱵᱚᱫᱽᱲᱟ ᱜᱮ ᱛᱟᱢᱟ, ᱛᱚᱵᱮ ᱤᱧ ᱫᱳᱥᱤᱧ ᱢᱮ᱾ ᱚᱠᱟ ᱞᱮᱠᱟᱱ ᱠᱟᱛᱷᱟᱭᱟ ᱞᱟᱹᱭ ᱠᱮᱜᱼᱟ ᱭᱟ? ᱤᱧᱟᱹᱜ ᱱᱟᱦᱮᱞ ᱜᱮ ᱵᱩᱛᱲᱩᱭᱱᱟ? ᱟᱨᱮ, ᱟᱨᱮ, ᱵᱟᱯ ᱨᱮ ᱵᱟᱯ, ᱤᱧᱟᱹᱜ ᱱᱟᱦᱮᱞ ᱵᱩᱛᱲᱩᱢ ᱞᱟᱹᱭᱮᱜᱼᱟ? ᱪᱮᱫ ᱵᱟᱠᱷᱟᱡ ᱫᱚ? ᱪᱮᱫ ᱠᱚ ᱢᱮᱱᱟ, ᱤᱧᱟᱹᱜ ᱱᱟᱦᱮᱞ ᱵᱩᱛᱲᱩᱣᱟ ᱥᱮ? ᱩᱱᱟᱹᱜ ᱜᱟᱱ 10-12 ᱵᱤᱜᱷᱟᱹ ᱜᱚᱴᱟᱧ ᱥᱤ ᱥᱤᱛᱮ, ᱥᱤ ᱥᱤᱛᱮ ᱦᱩᱲᱩ ᱠᱚᱧ ᱨᱚᱦᱚᱭ ᱠᱮᱜᱼᱟ, ᱜᱟᱹᱪᱷᱤ ᱠᱚᱧ ᱟᱯᱷᱚᱨ ᱠᱮᱜᱼᱟ, ᱟᱨᱦᱚᱸ ᱢᱤᱫᱴᱮᱡ ᱜᱟᱱ ᱦᱩᱲᱩ ᱜᱮ ᱵᱟᱝ ᱦᱩᱭ ᱞᱮᱱ ᱛᱤᱧᱟ᱾ ᱟᱫᱚ ᱪᱤᱠᱟᱹᱛᱮ ᱤᱧᱟᱹᱜ ᱱᱟᱦᱮᱞ ᱫᱚ ᱵᱷᱩᱛᱲᱩᱭᱮᱱ ᱛᱤᱧᱟ? ᱦᱮᱸ? ᱪᱮᱫ ᱠᱚ ᱢᱮᱱᱟ, ᱤᱧᱟᱜ ᱱᱟᱦᱮᱞ ᱜᱮ ᱫᱳᱥ ᱮ ᱧᱟᱢᱮᱜᱼᱟ, ᱟᱭᱟᱜ ᱠᱷᱮᱛ ᱨᱮᱱᱟᱜ ᱜᱮ ᱫᱳᱥ ᱢᱮᱱᱟᱜ ᱛᱟᱭᱟ᱾ ᱡᱟᱹᱥᱛᱤ ᱟᱞᱚᱢ ᱢᱮᱱᱟ, ᱟᱨ ᱠᱷᱟᱡ ᱞᱟᱝ᱾ ᱟᱨ ᱵᱟᱝᱠᱷᱟᱡ ᱫᱚᱢ ᱪᱤᱠᱟ? ᱪᱤᱠᱟ ᱡᱚᱢᱮᱧᱟᱢ? ᱡᱚᱢ ᱫᱚ ᱵᱟᱹᱧ ᱡᱚᱢ ᱢᱮᱭᱟ, ᱟᱨ ᱠᱷᱟᱡ ᱢᱮᱱ ᱫᱟ ᱪᱮ᱾ ᱭᱟ, ᱥᱩᱨᱩᱜ ᱢᱮ ᱱᱚᱛᱮ, ᱥᱩᱨᱩᱜ ᱢᱮ᱾ ᱟᱞᱚᱢ ᱫᱟᱹᱲᱟ᱾ ᱟᱨ ᱠᱷᱟᱡ ᱤᱧ ᱢᱮᱱ ᱫᱟ ᱪᱮ? ᱪᱮᱫ? ᱟᱨ ᱠᱷᱟᱡ ᱱᱤᱛᱚᱜ ᱫᱚᱧ ᱵᱟᱹᱜᱤ ᱢᱮᱭᱟ᱾ ᱵᱟᱹᱜᱤᱧᱟ? ᱦᱳᱭ, ᱦᱳᱭ, ᱵᱟᱹᱜᱤ ᱢᱤᱭᱟᱹᱧ ᱱᱤᱛᱚᱜ ᱫᱚ᱾ ᱚᱠᱟᱴᱟᱜ ᱢᱚᱱ ᱛᱮᱢ ᱵᱟᱹᱜᱤᱧᱟ? ᱚᱠᱟᱴᱟᱜ ᱢᱚᱱ ᱛᱮ? ᱚᱠᱟᱴᱟᱜ ᱢᱮᱱᱛᱮ? ᱤᱧᱟᱜ ᱱᱚᱣᱟ ᱵᱷᱤᱛᱨᱤ ᱢᱚᱱ ᱛᱮᱦᱚᱸ, ᱱᱚᱣᱟ ᱵᱟᱨᱦᱮ ᱢᱚᱱ ᱛᱮᱦᱚᱸ, ᱜᱚᱴᱟ ᱢᱚᱱ ᱛᱮᱜᱤᱧ ᱵᱟᱹᱜᱤ ᱢᱮᱭᱟ᱾ ᱟᱪᱪᱷᱟ, ᱵᱟᱹᱜᱤ ᱢᱟᱢ ᱵᱟᱹᱜᱤᱧᱟ, ᱤᱧ ᱫᱚ ᱥᱮᱫᱟᱭ ᱞᱮᱠᱟ ᱨᱩᱯ ᱟᱨ ᱨᱚᱝ ᱨᱩᱣᱟᱹᱲ ᱠᱟᱹᱛᱤᱧ ᱢᱮ, ᱪᱮᱫ ᱞᱮᱠᱟᱧ ᱛᱟᱦᱮᱸ ᱠᱟᱱ ᱚᱱᱠᱟ ᱠᱟᱹᱧ ᱢᱮ᱾ ᱦᱮᱸᱫᱟᱭᱟ, ᱟᱹᱰᱤ ᱢᱩᱥᱠᱤᱞ ᱨᱮᱱᱟᱜ ᱠᱟᱛᱷᱟ ᱛᱚ᱾ ᱞᱟᱦᱟ ᱞᱮᱠᱟ ᱨᱩᱯ ᱟᱨ ᱨᱚᱝ ᱫᱚ ᱪᱤᱠᱟᱹᱛᱮᱭᱟᱭ ᱨᱩᱣᱟᱹᱲ ᱠᱟᱛᱟᱭᱟ? ᱪᱮᱫ ᱠᱚ ᱢᱮᱱᱟ, ᱚᱱᱟ ᱠᱷᱮᱛ ᱨᱮᱱᱟᱜ ᱯᱤᱸᱰᱷᱟᱹ ᱢᱟ ᱥᱟᱱᱟᱢ ᱢᱟᱜ ᱢᱟᱜ ᱛᱮ, ᱢᱟᱜ ᱢᱟᱜ ᱛᱮ ᱦᱟᱱᱛᱮ ᱱᱟᱛᱮ, ᱦᱟᱱᱛᱮ ᱱᱟᱛᱮᱧ ᱜᱚᱸᱡᱽᱲᱮ ᱪᱟᱵᱟ ᱦᱚᱪᱚ ᱟᱠᱟᱫ᱾ ᱟᱫᱚ ᱱᱤᱛᱚᱜ ᱫᱚ ᱚᱱᱟ ᱯᱤᱸᱰᱷᱟᱹ ᱫᱚ ᱪᱤᱠᱟᱹᱛᱮᱭᱟ ᱥᱚᱡᱷᱮᱜᱼᱟ? ᱟᱨᱮ, ᱟᱨᱮ ᱵᱟᱯ ᱨᱮ᱾ ᱪᱮᱫ ᱞᱮᱠᱟ ᱦᱩᱭᱩᱜ ᱛᱤᱧᱟ? ᱡᱟᱦᱟᱱᱟᱜ ᱛᱚ ᱩᱯᱟᱹᱭ ᱦᱩᱭᱩᱜᱚᱜ ᱛᱤᱧᱟ᱾ ᱚ, ᱵᱩᱡᱷᱟᱹᱣ ᱠᱮᱫ᱾ ᱠᱷᱟᱡ ᱢᱮᱱᱫᱟ ᱪᱮᱫ? ᱪᱮᱫ? ᱪᱮᱫ ᱠᱚ ᱢᱮᱱ, ᱵᱟᱹᱜᱤ ᱫᱚ ᱵᱟᱹᱧ ᱵᱟᱹᱜᱤ ᱢᱮᱭᱟ, ᱤᱫᱤ ᱢᱮ ᱜᱮᱭᱟ ᱱᱤᱛᱚᱜ ᱫᱚ᱾ ᱟᱨ ᱠᱷᱟᱡ ᱟᱹᱰᱤ ᱢᱩᱥᱠᱤᱞ ᱨᱮᱧ ᱯᱟᱲᱟᱜᱼᱟ᱾ ᱟᱫᱚ ᱪᱮᱫ ᱠᱚ ᱢᱮᱱᱟ, ᱦᱟᱱᱟᱴᱟᱜ ᱴᱚᱞᱟ ᱨᱮ ᱦᱟᱹᱱᱤ ᱠᱚ ᱞᱟᱹᱭ ᱠᱟᱱᱟ, ᱪᱤᱞᱤ ᱦᱟᱲᱟᱢ ᱭᱟ? ᱧᱩᱛᱩᱢ ᱦᱚᱸᱧ ᱦᱤᱲᱤᱧ ᱠᱮᱫ ᱛᱟᱭᱟ᱾ ᱦᱟᱹᱱᱤ ᱨᱟᱢᱫᱩ ᱦᱟᱲᱟᱢ, ᱨᱟᱢᱫᱩ ᱦᱟᱲᱟᱢ ᱨᱮᱱ ᱮᱸᱜᱟᱛ ᱛᱮ᱾ ᱦᱮᱸᱫᱟᱭᱟ, ᱮᱸᱜᱟᱛ ᱛᱮᱫ ᱫᱚ ᱵᱟᱝ, ᱩᱞᱴᱟᱹᱣ ᱜᱮ ᱞᱟᱹᱭ᱾ ᱨᱟᱢᱫᱩ ᱦᱟᱲᱟᱢ ᱨᱮᱱ ᱮᱨᱟ ᱛᱮ᱾ ᱨᱟᱢᱫᱩ ᱦᱟᱲᱟᱢ ᱨᱮᱱ ᱮᱨᱟ ᱛᱮ ᱵᱚᱞᱮ ᱨᱟᱱᱮᱫ ᱠᱚᱣᱟ᱾ ᱟᱫᱚ ᱩᱱᱤ ᱴᱷᱮᱡ ᱜᱮᱞᱟᱝ ᱪᱟᱞᱟᱜᱼᱟ, ᱪᱮᱫ ᱞᱮᱠᱟ ᱨᱟᱱᱮᱫ ᱠᱚᱣᱟ, ᱩᱱᱤ ᱴᱷᱮᱡ ᱞᱟᱝ ᱡᱚᱢ ᱞᱟᱜᱟᱭᱟ ᱨᱟᱱ᱾ ᱟᱢᱟᱜ ᱫᱚᱥ ᱢᱮᱱᱟᱜᱼᱟ ᱠᱷᱮᱛ ᱨᱮᱱᱟᱜ ᱥᱮ ᱤᱧᱟᱜ ᱱᱟᱦᱮᱞ ᱜᱮ ᱵᱟᱹᱲᱤᱡ ᱜᱮᱛᱤᱧᱟ? ᱧᱮᱞ ᱢᱮ ᱦᱟᱸᱜ, ᱟᱢᱟᱜ ᱟᱨ ᱠᱷᱟᱡ ᱠᱟᱢᱟᱨ ᱴᱷᱮᱡ ᱪᱟᱞᱟᱣ ᱠᱟᱛᱮᱧ ᱠᱩᱴᱟᱹᱢ ᱧᱚᱜ ᱦᱚᱪᱚᱭᱟ ᱥᱮ᱾ ᱪᱮᱫ ᱞᱮᱠᱟ ᱱᱟᱦᱮᱞ ᱠᱟᱱᱟ, ᱵᱟᱢ ᱧᱟᱢ ᱢᱚᱡᱽ ᱛᱮ᱾ ᱟᱫᱚ ᱛᱚᱵᱮ ᱞᱟᱝ ᱪᱟᱞᱟᱣᱜᱼᱟ, ᱛᱚᱵᱮ ᱱᱤᱛᱚᱜ ᱦᱳᱭ, ᱪᱚᱞᱚ᱾ ᱩᱱᱤ ᱴᱷᱮᱱᱟᱜ ᱨᱟᱱ ᱞᱟᱝ ᱡᱚᱢ ᱞᱟᱜᱟᱭᱟ᱾ ᱪᱚᱞᱚ ᱢᱟ, ᱫᱤᱯᱤᱞ ᱜᱚᱞ ᱛᱟᱞᱟᱝ ᱢᱮ ᱩᱥᱟᱹᱨᱟ᱾ ᱟᱫᱚ ᱫᱤᱯᱤᱞᱟᱹᱧ ᱛᱟᱞᱟᱝ ᱢᱮ᱾ ᱚᱱᱟ ᱦᱚᱧ ᱫᱤᱯᱤᱞᱟᱢᱟ᱾ ᱟᱨ ᱟᱞᱚᱢ ᱫᱤᱯᱤᱞᱤᱧᱟ ᱤᱧ ᱫᱚ᱾ ᱢᱟ, ᱵᱟᱹᱞᱴᱩᱱ ᱜᱮᱞᱟᱝ ᱫᱤᱯᱤᱞᱟ᱾ ᱟᱭᱢᱟ ᱫᱤᱱ ᱠᱷᱚᱱ ᱵᱚᱸᱜᱟ ᱵᱩᱨᱩ ᱵᱟᱹᱧ ᱵᱟᱪᱷᱟᱣ ᱟᱠᱟᱫ ᱠᱚ ᱛᱤᱧᱟ᱾ ᱛᱤᱦᱤᱧ ᱵᱚᱞᱮ ᱠᱚ ᱦᱤᱡᱩᱜᱼᱟ ᱧᱮᱞ ᱦᱚᱪᱚᱭ᱾ ᱟᱫᱚ ᱚᱱᱟᱛᱮᱧ ᱢᱮᱱᱫᱟ, ᱫᱩᱲᱩᱵ ᱞᱮᱱ ᱜᱤᱧ ᱛᱤᱦᱤᱧ ᱫᱚ᱾ ᱟᱭᱢᱟ ᱫᱤᱱ ᱠᱷᱚᱱ ᱤᱧ ᱨᱮᱱ ᱵᱚᱸᱜᱟ ᱵᱩᱨᱩ ᱦᱚᱸ ᱵᱟᱹᱧ ᱵᱟᱠᱷᱮᱲ ᱟᱠᱟᱫ ᱠᱚᱣᱟ᱾ ᱠᱟᱛᱷᱟ ᱜᱮ ᱵᱟᱠᱚ ᱟᱸᱡᱚᱢᱟ᱾ ᱩᱱᱤ ᱦᱟᱲᱟᱢ ᱦᱚᱸ ᱠᱟᱛᱷᱟ ᱵᱟᱭ ᱟᱸᱡᱚᱢᱟ, ᱵᱚᱸᱜᱟ ᱵᱩᱨᱩ ᱦᱚᱸ ᱠᱟᱛᱷᱟ ᱵᱟᱠᱚ ᱟᱸᱡᱚᱢᱮᱫ ᱛᱤᱧᱟ᱾ ᱚᱱᱟᱛᱮᱧ ᱢᱮᱱᱫᱟ, ᱛᱤᱦᱤᱧ ᱫᱚ ᱢᱚᱡᱽ ᱧᱚᱜ ᱛᱮᱧ ᱯᱩᱡᱟᱹ ᱟᱠᱚ ᱞᱟᱹᱜᱤᱫ᱾ ᱨᱟᱢ, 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 ᱨᱟᱢ᱾ ᱢᱟ ᱥᱮ ᱢᱟᱨᱟᱝ ᱵᱩᱨᱩ, ᱜᱚᱸᱥᱟᱭ ᱮᱨᱟ, ᱧᱮᱞ ᱠᱟᱹᱛᱤᱧ ᱢᱮ ᱱᱟᱯᱟᱭ ᱧᱚᱜ ᱛᱮ, ᱱᱚᱣᱟ ᱚᱲᱟᱜ ᱨᱮ ᱪᱮᱫ ᱪᱤᱠᱟᱹᱜ ᱠᱟᱱᱟ? ᱦᱟᱲᱟᱢ ᱪᱤᱠᱟᱹᱛᱮ ᱠᱟᱛᱷᱟ ᱵᱟᱭ ᱟᱸᱡᱚᱢᱮᱫ ᱛᱤᱧᱟᱹ? ᱪᱩᱴᱤ ᱧᱩ ᱧᱩ ᱛᱮ, ᱧᱩ ᱧᱩ ᱛᱮ ᱦᱩᱰᱩᱨ ᱞᱮᱠᱟᱭ ᱜᱟᱹᱥᱤᱭᱟ ᱨᱮ ᱪᱩᱴᱤ ᱧᱩ ᱫᱚ ᱵᱟᱭ ᱵᱟᱹᱜᱤᱭᱮᱫᱟ᱾ ᱨᱟᱢ, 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 ᱨᱟᱢ᱾ ᱢᱟ, ᱱᱟᱯᱟᱭ ᱛᱮ ᱧᱮᱞ ᱠᱟᱜ ᱯᱮ᱾ ᱨᱟᱢ, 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 ᱨᱟᱢ᱾ ᱨᱟᱢ, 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 ᱨᱟᱢ᱾ ᱨᱟᱢ, ᱨᱟᱢ᱾ ᱩᱰᱩᱠ ᱠᱟᱱᱟᱭ, ᱩᱰᱩᱠ ᱠᱟᱱᱟᱭ, ᱩᱰᱩᱠ ᱠᱟᱱᱟᱭ, ᱱᱤᱛᱚᱜ ᱫᱚ ᱩᱰᱩᱠ ᱠᱟᱱᱟᱭ, ᱩᱰᱩᱠ ᱠᱟᱱᱟᱭ᱾ ᱨᱚᱜᱟ ᱮᱝᱲᱟᱝ ᱦᱟᱲᱟᱢ ᱟᱢ ᱠᱟᱱᱟᱢ, ᱤᱧ ᱫᱚᱧ ᱢᱮᱱᱫᱟ ᱡᱤᱣᱮᱫ ᱜᱮ ᱵᱚᱸᱜᱟᱭ ᱩᱰᱩᱠ ᱠᱟᱱ ᱛᱤᱧᱟ᱾ ᱱᱤᱛᱚᱜ ᱫᱚ ᱚᱠᱟᱛᱮ ᱧᱩᱨ ᱩᱰᱩᱠ ᱦᱚᱪᱚ ᱠᱟᱫᱟᱭ? ᱮᱭ, ᱟᱵᱮᱱ ᱫᱚ ᱚᱠᱚᱭ? ᱦᱟᱭ ᱨᱮ, ᱦᱟᱭ ᱨᱮ, ᱱᱩᱱᱟᱹᱜ ᱵᱚᱸᱜᱟ ᱧᱩᱛᱩᱢ ᱤᱧ ᱵᱟᱠᱷᱮᱲ ᱠᱮᱫᱼᱟ, ᱥᱚᱫᱟᱭ ᱥᱟᱹᱨᱫᱤ ᱛᱮ ᱵᱚᱸᱜᱟ ᱠᱚ ᱩᱰᱩᱠ ᱟᱹᱫᱤᱧᱟ᱾ ᱚᱠᱚᱭ ᱭᱟ ᱟᱵᱮᱱ ᱫᱚ? ᱛᱤᱸᱜᱩᱭ ᱛᱟᱵᱮᱱ, ᱛᱤᱸᱜᱩᱭ ᱛᱟᱵᱮᱱ᱾ ᱚ, ᱱᱟᱣᱟ ᱜᱮ, ᱡᱚᱦᱟᱨ ᱜᱮ, ᱢᱟᱨᱟᱝ ᱵᱩᱨᱩ᱾ ᱨᱟᱢ, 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 ᱨᱟᱢ᱾ ᱨᱟᱢ, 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 ᱨᱟᱢ᱾ ᱪᱮᱫ ᱪᱚᱝ ᱦᱟᱸᱰᱮ ᱫᱚ ᱵᱟᱝ ᱨᱮ, ᱥᱟᱱᱟᱢ ᱯᱩᱡᱟᱹᱣᱟᱜ ᱠᱚᱵᱮᱱ ᱵᱟᱹᱲᱤᱡ ᱪᱟᱵᱟ ᱠᱮᱫ ᱛᱤᱧᱟ᱾ ᱦᱮᱸᱫᱟᱭᱟ, ᱱᱩᱭ ᱵᱩᱲᱦᱤ ᱫᱚᱭᱟ ᱪᱤᱠᱟᱹᱜ ᱠᱟᱱ ᱛᱟᱦᱮᱱᱚᱜ ᱭᱟ? ᱫᱚᱢᱮ ᱪᱚ ᱵᱚᱛᱚᱨᱤᱧ ᱟᱹᱭᱠᱟᱹᱣ ᱠᱮᱫ᱾ ᱟᱨᱮ, ᱟᱨᱮ, ᱵᱟ᱾ ᱧᱮᱞ᱾